ᱥᱟᱱᱟᱢ ᱠᱷᱮᱨᱣᱟᱲ ᱦᱚᱯᱚᱱ ᱠᱚ ᱥᱟᱨᱱᱟ ᱴᱩᱰᱮ ᱤᱭᱩᱴᱩᱵᱽ ᱪᱮᱱᱮᱞ ᱨᱮᱭᱟᱜ ᱰᱤᱡᱤᱴᱟᱞ ᱟᱠᱷᱲᱟ ᱨᱮ ᱟᱹᱞᱤᱧ ᱢᱳᱦᱚᱱᱞᱟᱞ ᱥᱚᱨᱮᱱ ᱯᱟᱦᱴᱟ ᱥᱮᱱ ᱠᱷᱚᱱᱟᱜ ᱥᱟᱭ ᱥᱟᱭ ᱜᱚᱰ ᱡᱚᱦᱟᱨ᱾ ᱟᱯᱮ ᱠᱚ ᱥᱟᱢᱟᱝ ᱨᱮ ᱵᱟᱵᱟ ᱛᱤᱞᱠᱟᱹ ᱢᱟᱹᱡᱷᱤᱭᱟᱜ ᱡᱤᱭᱚᱱ ᱠᱟᱛᱷᱟ ᱞᱤᱧ ᱞᱟᱹᱭ ᱥᱟᱰᱮ ᱟᱵᱚᱱᱟ᱾ ᱟᱵᱚᱣᱟᱜ ᱱᱟᱜᱟᱢ ᱠᱚᱢᱟ ᱚᱞ ᱛᱚᱞ ᱨᱮᱢᱟ ᱵᱟᱹᱱᱩᱜ ᱟᱱᱟᱝ, ᱡᱟᱦᱟᱸ ᱡᱮ ᱯᱩᱸᱰ ᱦᱟᱨᱛᱟ ᱥᱟᱦᱮᱵᱽ ᱠᱚ ᱠᱚ ᱚᱞ ᱟᱠᱟᱫ ᱟᱨ ᱵᱟᱝᱢᱟ ᱟᱵᱚᱨᱮᱱ ᱦᱟᱯᱲᱟᱢ ᱠᱚᱠᱚ ᱞᱟᱹᱭ ᱟᱠᱟᱫ, ᱚᱱᱟ ᱠᱚ ᱞᱩᱛᱩᱨ ᱠᱚᱨᱮ ᱨᱮᱵᱮᱫ ᱟᱠᱟᱱ ᱟᱨ ᱵᱟᱝᱢᱟ ᱞᱩᱴᱤ ᱠᱚᱨᱮ ᱛᱟᱹᱯᱩᱜ ᱟᱠᱟᱱ ᱵᱟᱵᱟ ᱛᱤᱞᱠᱟᱹᱣᱟᱜ ᱠᱟᱛᱷᱟ, ᱚᱱᱟ ᱜᱮᱞᱤᱧ ᱞᱟᱹᱭ ᱥᱟᱰᱮ ᱟᱵᱚᱱ ᱠᱟᱱᱟ᱾ ᱵᱟᱵᱟ ᱛᱤᱞᱠᱟᱹ ᱢᱟᱹᱡᱷᱤ ᱫᱚ ᱢᱩᱨᱢᱩ ᱦᱚᱲᱮ ᱛᱟᱦᱮᱸ ᱠᱟᱱᱟ᱾ ᱩᱱᱤᱭᱟᱜ ᱡᱟᱱᱟᱢ ᱢᱟᱦᱟ ᱢᱟᱹᱦᱤᱛ ᱫᱚ 11/2/1750 ᱥᱟᱞ ᱠᱟᱱᱟ᱾ ᱵᱟᱵᱟ ᱛᱤᱞᱠᱟᱹ ᱢᱟᱹᱡᱷᱤ ᱫᱚ ᱟᱠᱚ ᱟᱹᱛᱩ ᱛᱤᱞᱚᱠᱯᱩᱨ ᱨᱮᱜᱮᱭ ᱦᱟᱨᱟ ᱵᱩᱨᱩ ᱞᱮᱱ ᱛᱟᱦᱮᱸᱫ᱾ ᱩᱱᱤ ᱦᱚᱸ ᱟᱨᱦᱚᱸ ᱜᱤᱫᱽᱨᱟᱹ ᱞᱮᱠᱟᱜᱮ ᱟᱹᱛᱩ ᱚᱲᱟᱜ ᱨᱮ ᱢᱮᱨᱚᱢ, ᱵᱷᱤᱰᱤ, ᱰᱟᱝᱨᱤ ᱜᱩᱯᱤ ᱠᱟᱛᱮᱭ ᱦᱟᱨᱟ ᱞᱮᱱ ᱛᱟᱦᱮᱸᱫ᱾ ᱩᱱ ᱚᱠᱛᱚ ᱜᱮ ᱪᱚᱜ ᱥᱟᱨ ᱛᱩᱧ, ᱜᱤᱸᱰᱣᱟᱹᱨᱤ ᱫᱟᱹᱨᱩᱲ, ᱠᱟᱹᱯᱤ ᱠᱷᱟᱸᱰᱟ ᱦᱩᱨᱞᱟᱹ ᱟᱨ ᱥᱟᱶᱛᱮ ᱮᱢᱟᱱ ᱛᱮᱢᱟᱱ ᱦᱟᱹᱛᱭᱟᱹᱨ ᱨᱮᱱᱟᱜ ᱠᱟᱭᱫᱟ ᱦᱚᱸᱭ ᱮᱛᱚᱞᱮᱫ ᱛᱟᱦᱮᱸᱫ᱾ ᱜᱤᱫᱽᱨᱟᱹ ᱠᱷᱚᱱ ᱜᱮ ᱵᱟᱵᱟ ᱛᱤᱞᱠᱟᱹ ᱢᱟᱹᱡᱷᱤ ᱫᱚ ᱵᱚᱸᱜᱟ ᱵᱩᱨᱩ ᱫᱮᱣᱟ ᱥᱮᱵᱟ ᱨᱮ ᱟᱹᱰᱤ ᱨᱟᱹᱥᱠᱟᱹᱭ ᱛᱟᱦᱮᱸ ᱠᱟᱱᱟ᱾ ᱵᱟᱵᱟ ᱛᱤᱞᱠᱟᱹ ᱢᱟᱹᱡᱷᱤᱭᱟᱜ ᱦᱚᱲᱢᱚ ᱫᱚ ᱜᱩᱞᱟᱹᱰ ᱜᱩᱞᱴᱷᱩ ᱟᱨ ᱱᱤᱥᱟᱹᱬ ᱦᱚᱲᱢᱚ ᱛᱟᱭ ᱛᱟᱦᱮᱸ ᱠᱟᱱᱟ᱾ ᱩᱱᱤ ᱫᱚ ᱵᱤᱨᱫᱟᱨ ᱦᱚᱲᱮ ᱛᱟᱦᱮᱸ ᱠᱟᱱᱟ, ᱚᱥᱟᱢᱵᱷᱟᱲ ᱫᱟᱲᱮ ᱛᱟᱭ᱾ ᱯᱟᱨᱜᱟᱱᱟ ᱚᱲᱟᱜ ᱨᱮ ᱡᱟᱱᱟᱢ ᱞᱮᱱᱛᱮ ᱩᱱᱤ ᱫᱚ ᱟᱵᱚᱣᱟᱜ ᱥᱚᱢᱟᱡᱽ ᱨᱮ ᱟᱪᱟᱨ ᱵᱮᱵᱷᱟᱨ ᱫᱚ ᱵᱷᱟᱹᱜᱤ ᱞᱮᱠᱟᱭ ᱥᱮᱬᱟ ᱞᱮᱫ ᱛᱟᱦᱮᱸ ᱠᱟᱱᱟ᱾ ᱩᱱᱤᱭᱟᱜ ᱯᱟᱨᱜᱟᱱᱟ ᱟᱨ ᱢᱟᱹᱡᱷᱤ ᱠᱟᱹᱢᱤ ᱦᱚᱸ ᱟᱹᱰᱤ ᱱᱟᱯᱟᱭ ᱛᱮᱭ ᱛᱚᱨᱟᱣᱮᱫ ᱛᱟᱦᱮᱸ ᱠᱟᱱᱟ᱾ ᱚᱱᱟᱛᱮ ᱫᱤᱠᱩ ᱠᱚᱦᱚᱸ ᱟᱨ ᱢᱩᱥᱞᱟᱹ ᱠᱚᱦᱚᱸ ᱟᱹᱰᱤ ᱜᱚᱨᱚᱡᱟᱭ ᱠᱟᱱ ᱛᱟᱦᱮᱸ ᱠᱟᱱᱟ ᱠᱚ᱾ ᱵᱟᱵᱟ ᱛᱤᱞᱠᱟᱹ ᱢᱟᱹᱡᱷᱤ ᱫᱚ ᱠᱤᱥᱟᱹᱬ ᱦᱚᱲ ᱠᱚ ᱛᱤᱱᱟᱹᱜ ᱢᱟᱱ ᱢᱚᱦᱚᱛ ᱮ ᱮᱢᱟ ᱠᱚ ᱠᱟᱱ ᱛᱟᱦᱮᱸᱫ, ᱩᱱᱟᱹᱜ ᱜᱮ ᱨᱮᱸᱜᱮᱡ ᱱᱟᱪᱟᱨ ᱦᱚᱲ ᱦᱚᱸ ᱫᱟᱭᱟ ᱫᱩᱞᱟᱹᱲ᱾ ᱚᱱᱟᱛᱮ ᱥᱟᱱᱟᱢ ᱦᱚᱲ ᱠᱚ ᱜᱩᱱ ᱢᱟᱱᱟᱣᱮ ᱠᱟᱱ ᱛᱟᱦᱮᱸᱫ᱾ ᱵᱟᱵᱟ ᱛᱤᱞᱠᱟᱹ ᱢᱟᱹᱡᱷᱤ ᱫᱚ ᱫᱤᱱᱟᱹᱢ ᱦᱤᱞᱳᱜ ᱜᱚᱸᱥᱟᱲᱮ ᱨᱮ ᱵᱚᱸᱜᱟ ᱵᱩᱨᱩ ᱠᱚᱭ ᱥᱮᱵᱟ ᱫᱮᱵᱟ ᱠᱚ ᱛᱟᱦᱮᱸᱫ᱾ ᱵᱟᱵᱟ ᱛᱤᱞᱠᱟᱹ ᱢᱟᱹᱡᱷᱤ ᱫᱚ ᱜᱚᱸᱥᱟᱲᱮ ᱵᱚᱸᱜᱟ ᱥᱟᱫᱷᱚᱠᱤᱭᱟᱹ ᱠᱚ ᱢᱮᱛᱟᱭ ᱠᱟᱱ ᱛᱟᱦᱮᱸᱫ᱾ ᱠᱟᱛᱷᱟ ᱢᱮᱱᱟᱜᱼᱟ, ᱢᱤᱫ ᱫᱤᱱ ᱦᱤᱞᱳᱜ ᱜᱚᱸᱥᱟᱲᱮ ᱛᱷᱟᱱ ᱨᱮ ᱵᱚᱸᱜᱟ ᱥᱮᱵᱟᱭ ᱫᱩᱲᱩᱵ ᱟᱠᱟᱱ ᱚᱠᱛᱚ ᱢᱤᱫ ᱯᱟᱫᱽᱨᱤ ᱥᱟᱦᱮᱵᱽ ᱛᱤᱞᱠᱟᱹ ᱠᱮ ᱢᱮᱛᱟᱭ ᱠᱟᱱᱟ, "ᱪᱤ ᱦᱮᱸᱫᱟ ᱛᱤᱞᱠᱟᱹ ᱢᱟᱹᱡᱷᱤ, ᱱᱚᱣᱟ ᱫᱷᱤᱨᱤ ᱫᱚ ᱪᱮᱫᱟᱜ ᱮᱢ ᱵᱚᱸᱜᱟ ᱦᱟᱜ ᱠᱟᱱᱟ? ᱟᱨ ᱱᱚᱣᱟ ᱛᱮ ᱪᱮᱫ ᱱᱟᱹᱭᱠᱟᱹ ᱦᱩᱭᱩᱜ ᱠᱟᱱ ᱛᱟᱢᱟ?" ᱩᱱᱨᱮ ᱛᱤᱞᱠᱟᱹ ᱵᱟᱵᱟᱭ ᱢᱮᱱ ᱨᱩᱣᱟᱹᱲ ᱠᱮᱫᱟ, "ᱱᱚᱣᱟ ᱫᱚ ᱫᱷᱤᱨᱤ ᱫᱚ ᱵᱟᱝ ᱠᱟᱱᱟ, ᱱᱩᱭ ᱫᱚᱭ ᱵᱚᱸᱜᱟ ᱠᱟᱱ ᱛᱟᱞᱮᱭᱟ᱾ ᱱᱩᱭ ᱞᱮ ᱥᱮᱵᱟᱭᱮ ᱠᱷᱟᱱ ᱡᱮᱛᱮ ᱞᱮᱠᱟᱱ ᱟᱸᱥ ᱛᱟᱞᱮ ᱯᱩᱨᱟᱹᱜᱼᱟ᱾" ᱮᱱᱠᱷᱟᱱ ᱯᱟᱫᱽᱨᱤ ᱢᱮᱱ ᱠᱮᱜᱼᱟᱭ, "ᱱᱩᱭ ᱢᱮᱬᱦᱮᱫ ᱨᱤᱱᱤᱡ ᱢᱮᱨᱚᱢ ᱢᱟᱜ ᱛᱚᱯᱟᱜ ᱠᱟᱛᱮᱫ ᱢᱟᱭᱟᱢ ᱚᱰᱚᱠ ᱚᱪᱚᱭ ᱢᱮᱥᱮ᱾" ᱩᱱᱨᱮ ᱛᱤᱞᱠᱟᱹᱭ ᱢᱮᱱ ᱨᱩᱣᱟᱹᱲ ᱠᱮᱜᱼᱟ, "ᱥᱟᱹᱨᱤᱜᱮ ᱱᱩᱭ ᱢᱮᱨᱚᱢ ᱠᱷᱚᱱᱟᱜ ᱢᱟᱭᱟᱢᱤᱧ ᱚᱰᱚᱠ ᱚᱪᱚᱭᱟ᱾" ᱟᱫᱚ ᱫᱤᱱ ᱠᱤᱱ ᱛᱚᱞ ᱠᱮᱫᱟ᱾ ᱱᱮᱰᱟ ᱫᱤᱱ ᱥᱮᱴᱮᱨᱮᱱᱟ᱾ ᱚᱱᱟ ᱱᱮᱰᱟ ᱫᱤᱱ ᱨᱮ ᱢᱮᱬᱦᱮᱫ ᱨᱤᱱᱤᱡ ᱢᱮᱨᱚᱢ ᱦᱚᱸ ᱜᱚᱸᱥᱟᱲᱮ ᱛᱷᱟᱱ ᱛᱮᱠᱚ ᱥᱮᱴᱮᱨ ᱠᱮᱫᱮᱭᱟ ᱟᱨ ᱯᱟᱫᱽᱨᱤ ᱥᱟᱦᱟᱵ ᱦᱚᱸᱭ ᱦᱮᱡ ᱮᱱᱟ ᱟᱨ ᱚᱱᱟ ᱧᱮᱧᱮᱞ ᱞᱟᱹᱜᱤᱫ ᱥᱟᱭ ᱥᱟᱭ ᱦᱚᱲ ᱠᱚ ᱦᱮᱡ ᱮᱱᱟ᱾ ᱛᱤᱞᱠᱟᱹ ᱫᱚ ᱚᱱᱟ ᱜᱚᱸᱥᱟᱲᱮ ᱛᱷᱟᱱ ᱨᱮ ᱢᱤᱫ ᱢᱚᱱᱮᱛᱮ ᱵᱚᱸᱜᱟ ᱥᱮᱵᱟᱭ ᱮᱦᱚᱵ ᱠᱮᱜᱼᱟ ᱟᱨ ᱵᱚᱸᱜᱟ ᱥᱮᱵᱟ ᱥᱮᱵᱟ ᱛᱤᱨᱭᱳᱣᱮ ᱚᱨᱚᱝ ᱠᱮᱜᱼᱟ᱾ ᱛᱤᱨᱭᱳᱣ ᱚᱨᱚᱝ ᱚᱨᱚᱝ ᱛᱤᱨᱭᱳᱣ ᱨᱮᱭᱟᱜ ᱫᱷᱟᱹᱯᱤ ᱛᱮ ᱩᱱᱤ ᱢᱮᱬᱦᱮᱫ ᱨᱤᱱᱤᱡ ᱢᱮᱨᱚᱢᱮ ᱠᱚᱴᱟᱵ ᱜᱚᱫ ᱠᱟᱫᱮᱭᱟ᱾ ᱠᱷᱟᱱ ᱜᱮ ᱦᱚᱴᱚᱜ ᱛᱟᱭ ᱛᱚᱯᱟᱜ ᱮᱱᱟ ᱟᱨ ᱩᱱᱤ ᱠᱷᱚᱱᱟᱜ ᱰᱤᱧ ᱰᱟᱵᱩᱨ ᱢᱟᱭᱟᱢ ᱛᱟᱭ ᱡᱚᱨᱚᱭᱮᱱᱟ᱾ ᱚᱱᱟ ᱧᱮᱞᱛᱮ ᱯᱟᱫᱽᱨᱤ ᱥᱟᱦᱟᱵ ᱫᱚᱭ ᱦᱟᱦᱟᱲᱟᱭᱮᱱᱟ, ᱥᱟᱱᱟᱢ ᱦᱚᱲ ᱠᱚ ᱦᱟᱦᱟᱲᱟᱭᱮᱱᱟ᱾ ᱟᱨ ᱩᱱ ᱠᱷᱚᱱᱟᱜ ᱜᱮ ᱱᱩᱠᱩ ᱯᱟᱫᱽᱨᱤ ᱥᱟᱦᱮᱵᱽ ᱟᱵᱚ ᱨᱮᱱ ᱵᱚᱸᱜᱟ ᱥᱮᱵᱟ ᱠᱚ ᱮᱦᱚᱵ ᱠᱮᱫᱟ ᱟᱨ ᱠᱚ ᱯᱟᱹᱛᱭᱟᱹᱣ ᱮᱱᱟ᱾ ᱤᱝᱨᱮᱡᱽ ᱡᱟᱹᱛ ᱯᱟᱫᱽᱨᱤ ᱠᱚᱫᱚ ᱥᱤᱧᱚᱛ ᱫᱤᱥᱚᱢ ᱫᱚ 1600 ᱥᱟᱞ ᱨᱮ ᱵᱮᱯᱟᱨ ᱵᱟᱹᱱᱤᱡᱽ ᱞᱟᱹᱜᱤᱫ ᱛᱮᱠᱚ ᱦᱮᱡ ᱞᱮᱱᱟ᱾ ᱟᱠᱚᱣᱟᱜ ᱠᱳᱢᱯᱟᱱᱤ ᱫᱚᱠᱚ ᱧᱩᱛᱩᱢ ᱞᱟᱜᱼᱟ ᱤᱥᱴ ᱤᱱᱰᱤᱭᱟ ᱠᱳᱢᱯᱟᱱᱤ᱾ ᱩᱱ ᱚᱠᱛᱚ ᱫᱚ ᱟᱵᱚ ᱥᱤᱧᱚᱛ ᱫᱤᱥᱚᱢ ᱨᱮᱫᱚ ᱨᱟᱡᱽ ᱨᱟᱯᱟᱡᱽ ᱫᱚ ᱠᱟᱹᱴᱤᱡ ᱠᱟᱹᱴᱤᱡ ᱜᱷᱟᱨᱚᱸᱡᱽ ᱨᱮ ᱦᱟᱹᱴᱤᱧ ᱛᱟᱦᱮᱸ ᱠᱟᱱᱟ᱾ ᱩᱱᱠᱩ ᱯᱩᱸᱰ ᱦᱟᱨᱛᱟ ᱥᱟᱦᱮᱵᱽ ᱫᱚ ᱵᱮᱯᱟᱨ ᱵᱟᱹᱱᱤᱡᱽ ᱞᱟᱹᱜᱤᱫ ᱦᱚᱠ ᱠᱚ ᱠᱚᱭ ᱠᱮᱫ ᱠᱚᱣᱟ᱾ ᱦᱚᱠ ᱠᱚ ᱧᱟᱢ ᱠᱮᱫ ᱠᱷᱟᱱ ᱩᱱᱠᱩ ᱫᱚ ᱜᱚᱴᱟ ᱵᱷᱟᱨᱚᱛ ᱫᱤᱥᱚᱢ ᱨᱮᱠᱚ ᱜᱚᱵᱚᱞ ᱠᱮᱫᱟ᱾ ᱤᱝᱨᱮᱡᱽ ᱥᱚᱨᱠᱟᱨ ᱥᱟᱦᱮᱵᱽ ᱫᱚ ᱟᱠᱚ ᱠᱩᱥᱤ ᱨᱟᱡᱽ ᱟᱹᱨᱤᱪᱟᱹᱞᱤ ᱠᱚ ᱵᱟᱹᱲᱛᱤ ᱤᱫᱤ ᱠᱮᱫᱟ᱾ ᱟᱠᱚ ᱠᱩᱥᱤ ᱫᱟᱢ ᱟᱨ ᱫᱷᱚᱱ ᱠᱚ ᱤᱫᱤ ᱠᱮᱫ ᱛᱟᱦᱮᱸᱫ᱾ ᱩᱱ ᱚᱠᱛᱚ ᱥᱟᱱᱛᱟᱲ ᱟᱨ ᱯᱟᱦᱟᱲᱤ ᱠᱚᱫᱚ ᱵᱩᱨᱩ ᱫᱷᱟᱨᱮ ᱠᱚᱨᱮ ᱟᱠᱚ ᱠᱩᱥᱤ ᱪᱟᱥ ᱟᱹᱥᱩᱞᱚᱜ ᱠᱟᱱ ᱛᱟᱦᱮᱸ ᱠᱟᱱᱟ ᱠᱚ᱾ ᱚᱠᱚᱭᱟᱜ ᱡᱟᱹᱨᱤ ᱟᱹᱭᱫᱟᱹᱨᱤ ᱨᱮᱦᱚᱸ ᱵᱟᱠᱚ ᱛᱟᱦᱮᱸ ᱠᱟᱱᱟ᱾ ᱢᱮᱱᱠᱷᱟᱱ ᱤᱝᱨᱮᱡᱽ ᱥᱚᱨᱠᱟᱨ ᱚᱱᱟ ᱚᱛ ᱦᱟᱥᱟ ᱪᱮᱛᱟᱱ ᱨᱮ ᱟᱠᱚ ᱠᱩᱥᱤ ᱠᱷᱟᱡᱽᱱᱟ ᱠᱚᱭ ᱵᱟᱛᱞᱟᱣ ᱠᱮᱫᱟ᱾ ᱢᱮᱱᱫᱚ ᱚᱱᱟ ᱵᱟᱝ ᱠᱚ ᱵᱟᱛᱟᱣ ᱞᱮᱫᱟ᱾ ᱚᱱᱟᱛᱮ ᱩᱱᱠᱩ ᱟᱹᱰᱤ ᱞᱮᱠᱟᱱ ᱦᱟᱨᱠᱮᱛ ᱥᱟᱥᱮᱛ ᱫᱟᱞ ᱛᱚᱞ ᱠᱮᱫ ᱠᱚᱣᱟ ᱠᱚ᱾ ᱟᱵᱚᱨᱤᱱ ᱮᱨᱟ ᱦᱚᱯᱚᱱ ᱪᱮᱛᱟᱱ ᱨᱮ ᱵᱮᱵᱟᱹᱲᱤᱡ ᱠᱚ ᱠᱟᱹᱢᱤ ᱠᱮᱜᱼᱟ᱾ ᱛᱤᱨᱞᱟᱹ ᱦᱚᱯᱚᱱ ᱠᱚ ᱟᱹᱰᱤ ᱠᱚ ᱪᱷᱤᱛᱤ ᱵᱤᱛᱤ ᱠᱮᱫ ᱠᱚᱣᱟ᱾ ᱚᱱᱟ ᱠᱚ ᱧᱮᱞᱛᱮ ᱛᱤᱞᱠᱟᱹ ᱵᱟᱵᱟ ᱫᱚ ᱟᱹᱰᱤ ᱫᱚᱲᱮ ᱫᱩᱠ ᱮᱱᱟ᱾ ᱡᱟᱦᱟᱸᱭ ᱠᱚ ᱠᱷᱟᱡᱽᱱᱟ ᱵᱟᱝ ᱠᱚ ᱮᱢ ᱫᱟᱲᱮᱭᱟᱫᱼᱟ, ᱩᱱᱠᱩ ᱠᱚᱫᱚ ᱜᱩᱛᱤ ᱠᱟᱹᱲᱢᱤ ᱞᱮᱠᱟ ᱵᱤᱱ ᱠᱩᱲᱟᱹᱭ ᱛᱮᱠᱚ ᱠᱷᱟᱴᱟᱣ ᱠᱮᱫ ᱠᱚᱣᱟ᱾ ᱛᱤᱞᱠᱟᱹ ᱵᱟᱵᱟ ᱫᱚ ᱱᱟᱦᱟᱪᱟᱨ ᱠᱚ ᱴᱷᱮᱠᱟᱣ ᱫᱟᱨᱟᱢ ᱞᱟᱹᱜᱤᱫ ᱮ ᱨᱤᱠᱟᱹ ᱠᱮᱫᱟ᱾ 18 ᱥᱮᱧᱪᱩᱨᱤ ᱢᱩᱪᱟᱹᱫ ᱢᱩᱪᱟᱹᱫ ᱵᱟᱵᱟ ᱛᱤᱞᱠᱟᱹ ᱢᱟᱹᱡᱷᱤ ᱫᱚ ᱢᱤᱫ ᱡᱩᱢᱤᱫ ᱮ ᱵᱮᱱᱟᱣ ᱠᱮᱫᱟ᱾ ᱚᱱᱟ ᱨᱮᱫᱚ ᱦᱤᱱᱫᱩ, ᱢᱩᱥᱞᱤᱢ ᱟᱨ ᱟᱵᱚ ᱦᱚᱲ ᱠᱚᱠᱚ ᱛᱟᱦᱮᱸ ᱠᱟᱱᱟ᱾ ᱛᱤᱞᱠᱟᱹᱣᱟᱜ ᱟᱹᱭᱩᱨ ᱛᱮ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱞᱟᱹᱲᱦᱟᱹᱭ ᱠᱚ ᱮᱦᱚᱵ ᱞᱮᱫᱟ 1781 ᱠᱷᱚᱱ 1784 ᱫᱷᱟᱹᱵᱤᱡ᱾ ᱚᱱᱟ ᱡᱩᱞ ᱜᱮ ᱛᱟᱦᱮᱸ ᱠᱟᱱᱟ᱾ ᱛᱤᱱᱟᱹᱜ ᱜᱟᱱ ᱦᱚᱲ ᱠᱚᱫᱚ ᱵᱟᱹᱭᱨᱤ ᱠᱚ ᱧᱮᱞ ᱫᱟᱨᱟᱢ ᱨᱮᱠᱚ ᱛᱟᱦᱮᱸ ᱠᱟᱱᱟ ᱟᱨ ᱛᱤᱱᱟᱹᱜ ᱜᱟᱱ ᱫᱚ ᱫᱟᱨᱮ ᱪᱮᱛᱟᱱ ᱨᱮ ᱦᱚᱨ ᱵᱮᱱᱟᱣ ᱤᱫᱤᱭᱮᱫ ᱛᱟᱦᱮᱸ ᱠᱟᱱᱟ᱾ ᱤᱱᱟᱹ ᱚᱠᱛᱮ ᱚᱜᱚᱥᱴ ᱠᱞᱤᱵᱷᱞᱮᱱᱰ ᱥᱟᱦᱮᱵᱽ ᱫᱚ ᱵᱷᱟᱜᱟᱞᱯᱩᱨ ᱡᱤᱞᱟᱹ ᱨᱤᱱᱤᱡ ᱠᱚᱞᱮᱠᱴᱚᱨ ᱵᱮᱱᱟᱣ ᱠᱟᱛᱮ ᱦᱮᱡ ᱮᱱᱟ᱾ ᱩᱱᱤ ᱦᱚᱸ ᱟᱹᱰᱤ ᱯᱤᱨᱩᱯᱤᱴᱩ ᱦᱚᱲ ᱜᱮᱭ ᱛᱟᱦᱮᱸ ᱠᱟᱱᱟᱭ᱾ ᱥᱟᱱᱛᱟᱲ ᱪᱮ ᱮᱴᱟᱜ ᱤᱞᱟᱹᱠᱟ ᱠᱚᱨᱮ ᱛᱟᱦᱮᱱ ᱵᱷᱟᱨᱚᱛᱤᱭᱚ ᱠᱚᱦᱚᱸ ᱟᱹᱰᱤ ᱠᱚᱪᱞᱚᱱ ᱠᱮᱫ ᱠᱚᱣᱟ᱾ ᱚᱱᱟ ᱪᱮᱛᱟᱱ ᱢᱟᱦᱟᱡᱚᱱ ᱠᱚᱣᱟᱜ ᱨᱚᱰᱚᱡ ᱠᱚᱪᱞᱚᱱ ᱦᱚᱸ ᱛᱟᱦᱮᱸ ᱠᱟᱱᱟ᱾ ᱚᱱᱟ ᱧᱮᱞᱛᱮ ᱵᱟᱵᱟ ᱛᱤᱞᱠᱟᱹ ᱢᱟᱹᱡᱷᱤ ᱛᱟᱹᱦᱩᱭ ᱨᱟᱸᱜᱟᱣ ᱮᱱᱟ᱾ 1784 ᱥᱟᱞ ᱡᱟᱱᱩᱣᱟᱨᱤ 13 ᱢᱟᱹᱦᱤᱛ ᱦᱤᱞᱳᱜ ᱨᱮᱭᱟᱜ ᱠᱟᱛᱷᱟ᱾ ᱤᱱᱟᱹ ᱦᱤᱞᱳᱜ ᱫᱚ ᱠᱞᱤᱵᱞᱮᱱᱰ ᱥᱟᱦᱮᱵᱽ ᱵᱷᱟᱜᱟᱞᱯᱩᱨ ᱡᱤᱞᱟᱹ ᱦᱤᱨᱤ ᱨᱮᱭᱟᱜ ᱫᱤᱱ ᱮ ᱱᱮᱰᱟ ᱞᱮᱫᱟ᱾ ᱚᱱᱟ ᱱᱮᱰᱟ ᱠᱷᱚᱵᱚᱨ ᱵᱟᱵᱟ ᱛᱤᱞᱠᱟᱹ ᱢᱟᱹᱡᱷᱤ ᱧᱟᱢ ᱠᱮᱜᱼᱟ᱾ ᱟᱫᱚ ᱩᱱᱤ ᱠᱞᱤᱵᱞᱮᱱᱰ ᱥᱟᱦᱮᱵᱽ ᱜᱚᱡ ᱨᱮᱭᱟᱜ ᱢᱚᱱᱮ ᱢᱩᱠᱨᱩᱲ ᱠᱮᱫᱟ᱾ ᱛᱤᱞᱠᱟᱹ ᱢᱟᱹᱡᱷᱤ ᱦᱚᱨ ᱨᱮᱭ ᱛᱟᱵ ᱮᱱᱟ᱾ ᱡᱚᱠᱷᱚᱱ ᱯᱟᱦᱟᱲᱤᱭᱟᱹ ᱯᱩᱞᱤᱥ ᱥᱟᱶ ᱠᱞᱤᱵᱞᱮᱱᱰ ᱥᱟᱦᱮᱵᱽ ᱥᱟᱫᱚᱢ ᱨᱮ ᱫᱮᱡ ᱠᱟᱛᱮ ᱦᱤᱡᱩᱜ ᱠᱟᱱᱟ, ᱵᱟᱵᱟ ᱛᱤᱞᱠᱟᱹ ᱫᱚ ᱛᱟᱞᱮ ᱫᱟᱨᱮ ᱪᱚᱴ ᱡᱷᱩᱲ ᱨᱮᱭ ᱫᱩᱲᱩᱵ ᱞᱮᱱ ᱛᱟᱦᱮᱸᱫ᱾ ᱡᱮᱢᱚᱱ ᱠᱞᱤᱵᱞᱮᱱᱰ ᱥᱟᱦᱮᱵᱽ ᱚᱸᱰᱮᱭ ᱥᱮᱱ ᱥᱩᱨ ᱮᱱᱟᱭ, ᱛᱤᱞᱠᱟᱹ ᱫᱚ ᱧᱮᱞ ᱡᱩᱛ ᱠᱟᱛᱮ ᱛᱩᱧ ᱦᱟᱨᱟᱲ ᱜᱚᱫ ᱠᱟᱫᱮᱭᱟᱭ᱾ ᱠᱷᱟᱱ ᱜᱮ ᱩᱱᱤ ᱥᱟᱦᱮᱵᱽ ᱫᱚ ᱥᱟᱫᱚᱢ ᱠᱷᱚᱱᱮ ᱧᱩᱨ ᱮᱱᱟ ᱟᱨ ᱚᱸᱰᱮ ᱜᱮ ᱡᱤᱣᱤ ᱛᱟᱭ ᱪᱟᱞᱟᱣ ᱮᱱᱟ᱾ ᱠᱷᱟᱱ ᱜᱮ ᱵᱟᱵᱟ ᱛᱤᱞᱠᱟᱹ ᱢᱟᱹᱡᱷᱤ ᱫᱚ ᱯᱩᱞᱤᱥ ᱯᱟᱹᱦᱲᱤᱭᱟᱹ ᱠᱚ ᱥᱟᱵ ᱠᱮᱫᱮᱭᱟ ᱟᱨ ᱵᱷᱚᱜᱚᱞᱯᱩᱨ ᱡᱤᱞᱟᱹ ᱛᱮᱠᱚ ᱤᱫᱤ ᱠᱮᱫᱮᱭᱟ᱾ ᱚᱸᱰᱮ ᱤᱝᱨᱮᱡᱽ ᱥᱟᱦᱮᱵᱽ ᱫᱚ ᱩᱱᱤ ᱛᱤᱞᱠᱟᱹ ᱢᱟᱹᱡᱷᱤ ᱫᱚ ᱥᱟᱫᱚᱢ ᱪᱩᱯᱤ ᱨᱮ ᱛᱚᱞ ᱠᱟᱛᱮ ᱜᱚᱴᱟ ᱴᱟᱺᱰᱤ ᱠᱚ ᱚᱨ ᱟᱹᱪᱩᱨ ᱠᱮᱫᱮᱭᱟ᱾ ᱮᱱ ᱨᱮᱦᱚᱸ ᱵᱟᱵᱟ ᱛᱤᱞᱠᱟᱹ ᱫᱚ ᱵᱟᱭ ᱜᱚᱡ ᱞᱮᱱᱟ᱾ ᱜᱚᱴᱟ ᱯᱟᱲᱟ ᱯᱷᱤᱨᱚ ᱯᱷᱚᱨᱚ ᱪᱟᱵᱟᱭᱮᱱᱟᱭ᱾ ᱩᱱᱨᱮ ᱢᱮᱱ ᱠᱮᱫᱟᱭ, "ᱫᱟ ᱛᱟᱹᱧ ᱟᱜ ᱥᱟᱨ ᱟᱨ ᱛᱤᱨᱭᱳ᱾" ᱠᱷᱟᱱ ᱜᱮ ᱥᱟᱦᱮᱵᱽ ᱯᱩᱞᱤᱥ ᱯᱟᱹᱦᱲᱤᱭᱟᱹ ᱠᱚ ᱞᱟᱹᱭ ᱠᱮᱫᱟ, "ᱱᱩᱭ ᱫᱚ ᱦᱚᱲ ᱫᱚᱭ ᱵᱟᱝ ᱠᱟᱱᱟ, ᱱᱩᱭ ᱫᱚᱭ ᱵᱚᱸᱜᱟ ᱠᱟᱱᱟ᱾ ᱥᱤᱧ ᱪᱟᱸᱫᱚᱭ ᱦᱟᱹᱥᱩᱨ ᱞᱮᱱᱠᱷᱟᱱ ᱱᱩᱭ ᱫᱚᱭ ᱵᱟᱭ ᱛᱟᱦᱮᱱᱟ, ᱪᱷᱟᱱᱚᱜᱼᱟᱭ᱾" ᱱᱚᱣᱟ ᱠᱟᱛᱷᱟ ᱤᱝᱨᱮᱡᱽ ᱥᱟᱦᱮᱵᱽ ᱟᱸᱡᱚᱢ ᱠᱮᱫ ᱠᱷᱟᱱ ᱦᱟᱨᱚᱯᱟ ᱠᱚ ᱵᱷᱟᱜᱟᱞᱯᱩᱨ ᱨᱮᱱᱟᱜ ᱵᱟᱲᱮ ᱫᱟᱨᱮ ᱨᱮᱠᱚ ᱯᱷᱟᱸᱥᱤ ᱠᱮᱫᱮᱭᱟ᱾ ᱤᱝᱨᱮᱡᱽ ᱥᱟᱦᱮᱵᱽ ᱵᱟᱝ ᱠᱚ ᱯᱟᱹᱛᱭᱟᱹᱣ ᱞᱮᱱᱟ ᱜᱚᱡ ᱮᱱᱟᱭ ᱢᱮᱱᱛᱮ᱾ ᱮᱱᱠᱷᱟᱱ ᱩᱱᱤ ᱫᱚ ᱟᱨᱦᱚᱸ ᱪᱟᱠᱩ ᱛᱮᱠᱚ ᱵᱷᱚᱥᱟ ᱠᱮᱫᱮᱭᱟ᱾ ᱥᱟᱞ ᱫᱚ ᱛᱟᱦᱮᱸ ᱠᱟᱱᱟ 21/1/1784᱾ ᱵᱟᱵᱟ ᱛᱤᱞᱠᱟᱹ ᱢᱟᱹᱡᱷᱤ ᱫᱚ ᱱᱚᱣᱟ ᱥᱤᱧᱚᱛ ᱫᱤᱥᱚᱢ ᱯᱷᱩᱨᱜᱟᱹᱞ ᱨᱤᱱᱤᱡ ᱯᱨᱚᱛᱷᱚᱢ ᱦᱩᱞᱜᱟᱹᱨᱤᱭᱟᱹᱭ ᱛᱟᱦᱮᱸ ᱠᱟᱱᱟ᱾ ᱢᱮᱱᱠᱷᱟᱱ ᱫᱤᱥᱚᱢ ᱫᱩᱞᱟᱹᱲᱤᱭᱟᱹ ᱦᱩᱭ ᱠᱟᱛᱮ ᱨᱮᱦᱚᱸ ᱟᱵᱚ ᱥᱤᱧᱚᱛ ᱨᱮᱱᱟᱜ ᱱᱟᱜᱟᱢ ᱥᱟᱦᱴᱟ ᱨᱮ ᱴᱷᱟᱶ ᱫᱚ ᱵᱟᱹᱱᱩᱜ ᱛᱟᱭᱟ᱾ ᱵᱟᱵᱟ ᱛᱤᱞᱠᱟᱹ ᱢᱟᱹᱡᱷᱤ ᱢᱟᱭᱟᱝ ᱛᱮ ᱜᱮᱥᱟᱭ ᱜᱮᱥᱟᱭ ᱛᱤᱞᱠᱟᱹ ᱢᱟᱹᱡᱷᱤ ᱠᱚ ᱚᱰᱚᱠᱮᱱᱟ, ᱡᱮᱞᱮᱠᱟ ᱥᱤᱫᱩ ᱠᱟᱹᱱᱦᱩ, ᱵᱤᱨ ᱵᱤᱨᱥᱟᱹ ᱢᱩᱱᱰᱟᱹ, ᱥᱩᱠᱨᱟᱢ ᱩᱨᱟᱣ, ᱵᱤᱨ ᱠᱩᱸᱣᱟᱨ ᱥᱤᱝ, ᱥᱩᱵᱷᱟᱥ ᱪᱚᱱᱫᱨᱚ ᱵᱳᱥ, ᱵᱷᱚᱜᱚᱛ ᱥᱤᱝ ᱮᱢᱟᱱ ᱯᱷᱩᱨᱜᱟᱹᱞᱤᱭᱟᱹ ᱠᱚ ᱡᱟᱱᱟᱢ ᱟᱠᱟᱱᱟ᱾ ᱱᱤᱛ ᱚᱠᱛᱚ ᱨᱮ ᱵᱚᱱ ᱧᱮᱞ ᱧᱟᱢᱟ, ᱵᱷᱟᱜᱟᱞᱯᱩᱨ ᱡᱤᱞᱟᱹ ᱨᱮ ᱛᱤᱞᱠᱟᱹ ᱵᱟᱵᱟ ᱧᱩᱛᱩᱢ ᱛᱮ ᱛᱤᱞᱠᱟᱹ ᱪᱚᱠ, ᱛᱤᱞᱠᱟᱹ ᱦᱟᱴ, ᱛᱤᱞᱠᱟᱹ ᱵᱟᱡᱟᱨ ᱢᱮᱱᱟᱜᱼᱟ᱾ ᱢᱤᱫ ᱯᱟᱴᱟ ᱨᱮ ᱚᱞ ᱵᱚᱱ ᱧᱮᱞ ᱧᱟᱢᱟ, "In the memory of Baba Tilka Majhi." ᱚᱱᱟ ᱠᱚ ᱢᱩᱫᱽ ᱨᱮ 18/8/1947 ᱨᱮ ᱟᱡᱟᱜ ᱢᱩᱴᱷᱟᱹᱱ ᱵᱮᱱᱟᱣ ᱮᱱᱟ ᱵᱷᱟᱜᱟᱞᱯᱩᱨ ᱪᱚᱠ ᱨᱮ᱾ ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ, ᱪᱤᱨᱜᱟᱹᱞ, ᱪᱤᱨᱜᱟᱹᱞᱚᱜ ᱯᱮ ᱟᱹᱫᱤᱢ ᱠᱷᱮᱨᱣᱟᱲ, ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ, ᱫᱷᱤᱨᱤ ᱫᱚᱞᱟᱱ ᱫᱷᱟᱥᱟᱣᱮᱱ ᱪᱤᱨᱩ ᱪᱟᱢᱯᱟ ᱜᱟᱲ᱾ ᱵᱤᱨ ᱵᱟᱱᱴᱟ ᱵᱟᱵᱟ ᱛᱤᱞᱠᱟᱹ, ᱡᱤᱛᱠᱟᱹᱨ, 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 ᱡᱤᱛᱠᱟᱹᱨ᱾ ᱥᱟᱱᱟᱢ ᱠᱷᱮᱨᱣᱟᱲ ᱠᱚᱴᱷᱮᱱ ᱟᱹᱞᱤᱧᱟᱜ ᱱᱮᱦᱚᱨ, ᱡᱮᱞᱮᱠᱟ ᱵᱟᱵᱟ ᱛᱤᱞᱠᱟᱹ ᱥᱤᱧᱚᱛ ᱫᱤᱥᱚᱢ ᱯᱷᱩᱨᱜᱟᱹᱞ ᱞᱟᱹᱜᱤᱫ ᱪᱮ ᱟᱵᱚᱣᱟᱜ ᱦᱚᱠ ᱟᱹᱭᱫᱟᱹᱨᱤ ᱦᱟᱛᱟᱣ ᱞᱟᱹᱜᱤᱫ ᱡᱤᱵᱚᱱᱮ ᱫᱟᱱ ᱞᱮᱫᱟ, ᱱᱤᱛ ᱚᱠᱛᱚ ᱨᱮ ᱟᱵᱚ ᱦᱚᱸ ᱚᱱᱠᱟ ᱜᱮ ᱦᱚᱠ ᱟᱹᱭᱫᱟᱹᱨᱤ ᱦᱟᱛᱟᱣ ᱞᱟᱹᱜᱤᱫ ᱟᱞᱚᱵᱚᱱ ᱯᱟᱹᱪᱷᱟᱹ ᱠᱚᱜ ᱢᱟ᱾ ᱥᱟᱱᱟᱢ ᱠᱷᱮᱨᱣᱟᱲ ᱦᱚᱯᱚᱱ ᱠᱚᱴᱷᱮᱱ ᱟᱹᱞᱤᱧᱟᱜ ᱟᱨᱫᱟᱥ, ᱥᱟᱨᱱᱟ ᱴᱩᱰᱮ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱚᱱᱟ ᱥᱩᱨ ᱨᱮ ᱢᱮᱱᱟᱜ ᱜᱷᱟᱱᱴᱤ ᱵᱚᱴᱚᱢ ᱦᱚᱸ ᱚᱛᱟ ᱛᱟᱨᱟᱭ ᱯᱮ, ᱡᱮᱢᱚᱱ ᱱᱚᱝᱠᱟᱱ ᱵᱷᱤᱰᱤᱭᱳ ᱠᱚ ᱢᱟᱲᱟᱝ ᱨᱮᱵᱚᱱ ᱧᱟᱢ ᱢᱟ᱾ ᱤᱱᱟᱹ ᱠᱚ ᱢᱮᱱ ᱠᱟᱛᱮᱫ ᱟᱹᱞᱤᱧᱟᱜ ᱞᱟᱥᱟᱬᱦᱮᱫ ᱡᱚᱦᱟᱨ᱾